Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱨᱟᱭᱨᱚᱝᱯᱩᱨ ᱥᱮᱫ ᱵᱚᱱ ᱪᱟᱞᱟᱜᱼᱟ᱾ ᱜᱟᱰᱟ ᱯᱮ ᱧᱮᱞᱮᱜᱼᱟ, ᱜᱟᱰᱟ᱾ ᱦᱚᱲ ᱠᱚᱠᱚ ᱦᱮᱡ ᱥᱮᱱ ᱵᱟᱲᱟᱜ ᱠᱟᱱᱟ ᱨᱟᱭᱨᱚᱝᱯᱩᱨ ᱵᱟᱴᱚ ᱨᱮ᱾ ᱱᱚᱜᱼᱚᱭ ᱱᱚᱝᱠᱟ ᱜᱟᱹᱰᱤ ᱢᱟ ᱱᱟᱦᱟᱜ ᱱᱚᱰᱮ ᱛᱟᱵᱚᱱ, ᱟᱨ ᱡᱷᱟᱨᱱᱟ ᱵᱟᱝᱟ ᱜᱟᱰᱟ ᱠᱚ ᱧᱮᱞ ᱯᱮ ᱛᱟᱵᱚᱱ᱾ ᱟᱨ ᱨᱟᱭᱨᱚᱝᱯᱩᱨ ᱨᱮ ᱱᱟᱦᱟᱜ ᱯᱨᱳᱜᱨᱟᱢ ᱠᱚ ᱦᱩᱭᱩᱜ ᱠᱟᱱᱟ᱾ ᱟᱫᱚ ᱦᱩᱭᱩᱜ ᱠᱟᱱᱟ ᱪᱮ ᱵᱟᱝᱟ ᱵᱟᱹᱧ ᱵᱟᱰᱟᱭᱟ, ᱢᱟᱲᱟᱝ ᱢᱟ ᱠᱚ ᱞᱟᱹᱭᱮᱜᱼᱟ ᱦᱩᱭᱩᱜ ᱠᱟᱱᱟ ᱛᱟᱦᱮᱸᱫ᱾ ᱟᱫᱚ ᱪᱟᱞᱟᱜ ᱱᱟᱦᱟᱜ ᱵᱚᱱ, ᱱᱚᱝᱠᱟ ᱛᱮᱵᱚᱱ ᱧᱮᱞᱮᱜᱼᱟ ᱪᱮ ᱜᱟᱰᱟ ᱪᱟᱸᱜᱟ ᱧᱮᱞᱚᱜ ᱠᱟᱱᱟ, ᱞᱮᱠᱤᱱ ᱚᱱᱛᱮ ᱨᱮ ᱦᱟᱹᱠᱩ ᱠᱚ ᱜᱚᱡᱮᱫ ᱠᱚᱣᱟ᱾ ᱚᱱᱛᱮ ᱨᱮ ᱦᱟᱹᱠᱩᱭ ᱜᱚᱡᱮᱫ ᱠᱚᱣᱟ ᱢᱤᱫᱴᱟᱝ ᱦᱚᱲ᱾ ᱦᱟᱹᱠᱩᱭ ᱜᱚᱡᱮᱫ ᱠᱚᱣᱟ, ᱦᱟᱹᱠᱩᱭ ᱵᱟᱹᱬᱥᱤᱭᱮᱫ ᱠᱚᱣᱟ᱾ ᱱᱚᱝᱠᱟ ᱛᱮᱜᱮ ᱱᱟᱦᱟᱜ ᱵᱚᱱ ᱪᱟᱞᱟᱜᱼᱟ᱾ ᱟᱨ ᱫᱮᱞᱟ ᱵᱚᱱ ᱪᱟᱞᱟᱣ ᱤᱫᱤ ᱞᱮᱱ ᱜᱮ, ᱪᱮᱫ ᱠᱚ ᱦᱩᱭᱩᱜ ᱠᱟᱱᱟ, ᱪᱮᱫ ᱠᱚ ᱵᱟᱭ ᱦᱩᱭᱩᱜ ᱠᱟᱱᱟ, ᱟᱨ ᱵᱟᱠᱷᱟᱱ ᱵᱷᱤᱰᱤᱭᱳ ᱵᱚᱱ ᱱᱟᱦᱟᱜ ᱵᱚᱱ ᱵᱮᱱᱟᱣᱟ᱾ ᱧᱮᱞᱟ ᱡᱮ ᱪᱮᱫ ᱞᱮᱠᱟ ᱧᱮᱞᱚᱜ ᱠᱟᱱᱟ, ᱪᱟᱸᱜᱟ ᱧᱮᱞᱚᱜ ᱠᱟᱱᱟ᱾ ᱨᱟᱭᱨᱚᱝᱯᱩᱨ ᱵᱟᱴᱚ ᱪᱮᱫ? ᱪᱮᱫ ᱠᱚ ᱢᱮᱱᱟ? ᱪᱮᱦᱨᱟ ᱧᱮᱞᱚᱜ ᱠᱟᱱᱟ᱾ ᱟᱪᱚᱝ, ᱟᱨ ᱦᱩᱭᱱᱟ ᱪᱮ ᱵᱟᱝᱟ ᱚᱱᱟ ᱵᱟᱹᱧ ᱵᱟᱰᱟᱭᱟ᱾ ᱱᱚᱰᱮ ᱜᱮ ᱱᱟᱦᱟᱜ ᱦᱩᱭᱩᱜᱼᱟ ᱛᱟᱵᱚᱱ, ᱦᱩᱭᱩᱜ ᱠᱷᱟᱱ᱾ ᱟᱨ ᱥᱮᱴᱮᱨ ᱟᱠᱟᱱᱟ ᱱᱟᱦᱟᱜ ᱵᱚᱱ, ᱛᱤᱱ ᱠᱚᱨᱮ ᱮᱦᱚᱵᱟ ᱱᱟᱦᱟᱜ ᱵᱟᱵᱚᱱ ᱵᱟᱰᱟᱭᱟ, ᱦᱮᱸ ᱪᱮ᱾ ᱟᱨ ᱛᱤᱱᱨᱮ ᱮᱦᱚᱵᱚᱜᱼᱟ ᱚᱱᱟ ᱵᱟᱵᱚᱱ ᱵᱟᱰᱟᱭᱟ, ᱪᱮᱫ ᱠᱚᱪᱚ ᱯᱨᱳᱜᱨᱟᱢ ᱱᱟᱦᱟᱜ ᱦᱩᱭᱩᱜᱼᱟ᱾ ᱟᱨ ᱱᱚᱜᱼᱚᱭ ᱱᱚᱰᱮ ᱥᱩᱴᱤᱝ ᱠᱚ ᱦᱩᱭᱱᱟ ᱦᱚᱞᱟ ᱢᱟᱫᱷᱮᱨ, ᱟᱨ ᱱᱚᱰᱮ ᱜᱮ ᱚᱱᱮ ᱞᱟᱹᱴᱩ ᱞᱟᱹᱴᱩ ᱯᱷᱟᱝᱥᱚᱱ, ᱞᱟᱹᱴᱩ ᱞᱟᱹᱴᱩ ᱢᱟᱱᱮ ᱤᱭᱟᱹ ᱠᱚᱠᱚ ᱟᱹᱜᱩ ᱠᱚᱣᱟ, ᱥᱤᱝᱜᱟᱨ ᱠᱚ ᱱᱚᱰᱮ ᱠᱚ ᱥᱴᱮᱡᱽ ᱫᱚᱠᱚ ᱤᱭᱟᱹᱭ ᱛᱟᱦᱮᱸᱫ᱾ ᱱᱚᱜᱼᱚᱭ ᱱᱚᱰᱮ ᱯᱚᱲᱤᱭᱟᱹ ᱠᱟᱱᱟ, ᱱᱚᱝᱠᱟ ᱱᱟᱦᱟᱜ ᱮᱱᱮᱡ ᱥᱮᱨᱮᱧ ᱱᱚᱝᱠᱟ ᱦᱩᱭ ᱵᱟᱲᱟᱜᱼᱟ ᱱᱚᱣᱟ ᱠᱚᱨᱮ᱾ ᱟᱨ ᱛᱤᱱᱨᱮ ᱦᱩᱭᱩᱜ ᱠᱟᱱᱟ ᱩᱱᱠᱩ ᱜᱮ ᱱᱟᱦᱟᱜ ᱵᱚᱱ ᱧᱮᱞ ᱧᱚᱜ ᱠᱚᱣᱟ ᱟᱨ ᱵᱚᱱ ᱨᱩᱣᱟᱹᱲᱟ, ᱦᱮᱸ ᱪᱮ᱾ ᱟᱨᱦᱚᱸ ᱮᱴᱟᱜ ᱨᱮ ᱵᱷᱤᱰᱤᱭᱳ ᱵᱮᱱᱟᱣ ᱵᱚᱱ ᱪᱟᱞᱟᱜᱼᱟ ᱱᱟᱦᱟᱜ᱾ ᱱᱚᱰᱮ ᱵᱮᱱᱟᱣ ᱦᱩᱭ ᱠᱟᱛᱮᱫ ᱛᱤᱱᱨᱮ ᱮᱦᱚᱵᱚᱜᱼᱟ ᱚᱱᱟ ᱵᱟᱵᱚᱱ ᱵᱟᱰᱟᱭᱟ᱾ ᱠᱚ ᱡᱚᱢᱮᱭᱟ ᱠᱚᱪᱩᱨᱤ ᱯᱚᱲᱤᱭᱟ ᱨᱮᱜᱮ ᱱᱟᱦᱟᱜ ᱦᱩᱭᱩᱜᱼᱟ᱾ ᱱᱚᱰᱮ ᱟᱦᱟᱨ ᱠᱮᱱᱫᱨᱚ ᱨᱮᱯᱮ ᱧᱮᱞᱮᱜᱼᱟ ᱪᱮ, 5 ᱴᱟᱠᱟ ᱢᱤᱞ᱾ ᱱᱚᱛᱮ ᱱᱚᱝᱠᱟ ᱢᱮᱱᱟᱜᱼᱟ, ᱜᱟᱹᱰᱤ ᱠᱚᱛᱮ ᱪᱮᱫ ᱠᱚ ᱦᱮᱡ ᱟᱠᱟᱱᱟ ᱦᱚᱲ᱾ ᱠᱷᱟᱹᱞᱤ ᱜᱮ ᱵᱩᱡᱷᱟᱹᱜ ᱠᱟᱱᱟ, ᱥᱤᱛᱩᱝ ᱠᱟᱱᱟ ᱪᱮ ᱥᱚᱠᱛᱚ᱾ ᱮᱱᱠᱷᱟᱱ ᱫᱚ ᱠᱷᱟᱹᱞᱤ ᱜᱮ ᱛᱟᱵᱚᱱ ᱟᱨ ᱠᱚᱯᱩᱞ ᱯᱮ ᱱᱚᱝᱠᱟ ᱠᱚ ᱫᱟᱬᱟᱱ ᱠᱟᱱᱟ᱾ ᱛᱚ ᱚᱯᱩ ᱜᱟᱹᱰᱤ ᱱᱟᱦᱟᱜ ᱚᱠᱟ ᱥᱮᱫ ᱮ ᱟᱹᱜᱩᱭᱮᱜᱼᱟ, ᱱᱚᱣᱟ ᱟᱞᱮ ᱥᱮᱫ ᱱᱟᱦᱟᱜ ᱪᱟᱞᱟᱜᱼᱟ ᱱᱤᱛᱚᱜ᱾ ᱟᱨ ᱠᱚᱞᱮᱡᱽ ᱜᱤᱫᱽᱨᱟᱹ ᱠᱚ ᱦᱤᱡᱩᱜ ᱟᱠᱚ, ᱫᱮᱡᱚᱜ ᱟᱠᱚ᱾ ᱟᱨ ᱟᱹᱲᱤᱥ ᱜᱮ ᱵᱩᱡᱷᱟᱹᱜ ᱠᱟᱱᱟ, ᱵᱩᱡᱷᱟᱹᱣ ᱪᱮ? ᱛᱮᱦᱮᱧ ᱠᱟᱹᱢᱤ ᱵᱟᱭ ᱜᱟᱱ ᱞᱮᱱᱟ᱾ ᱚᱯᱩ ᱜᱟᱹᱰᱤ ᱱᱩᱭ ᱱᱟᱦᱟᱜ ᱫᱟᱹᱲᱟ, ᱛᱤᱱ ᱨᱮ ᱪᱚ ᱪᱟᱞᱟᱜᱼᱟ, ᱵᱩᱡᱷᱟᱹᱣ ᱧᱮᱞᱮᱫ ᱯᱮ ᱫᱟᱲᱮᱭᱟᱜ ᱠᱟᱱ ᱜᱮᱭᱟ᱾ ᱱᱚᱣᱟ ᱫᱚ ᱪᱟᱪᱲᱟ ᱠᱟᱱᱟ ᱛᱟᱵᱚᱱ, ᱪᱟᱪᱲᱟ᱾ ᱱᱚᱰᱮ ᱫᱚ ᱢᱟᱲᱟᱝ ᱦᱚᱲ ᱠᱚ ᱜᱚᱡ ᱠᱚᱣᱟ ᱛᱟᱦᱮᱱ, ᱵᱩᱡᱷᱟᱹᱣ ᱪᱮ? ᱱᱮᱛᱟᱨ ᱠᱚ ᱜᱚᱡᱮᱫ ᱠᱚ ᱪᱚᱝ, ᱚᱱᱟ ᱵᱟᱹᱧ ᱵᱟᱲᱟᱭᱟ᱾ ᱟᱨ ᱜᱟᱹᱰᱤ ᱚᱱᱛᱮ ᱨᱮᱵᱚᱱ ᱫᱚᱦᱚ ᱟᱠᱟᱫ, ᱧᱮᱞᱮᱫᱼᱟ ᱵᱚᱱ ᱪᱮ, ᱵᱩᱨᱩ ᱥᱩᱨ ᱱᱟᱯᱟᱭ ᱡᱟᱭᱜᱟ ᱠᱟᱱᱟ᱾ ᱟᱨ ᱥᱤᱱᱟᱨᱤ ᱠᱚᱫᱚ ᱪᱮᱦᱨᱟ ᱜᱮ ᱧᱮᱞᱚᱜ ᱠᱟᱱᱟ ᱛᱟᱵᱚᱱ᱾ ᱟᱨ ᱚᱸᱰᱮ ᱪᱮᱫ ᱞᱮᱠᱟᱭᱮᱱᱟ? ᱚᱸᱰᱮ ᱫᱚ ᱤᱧ ᱛᱟᱭᱚᱢ ᱮᱱᱟ, ᱢᱟᱲᱟᱝ ᱨᱮ ᱦᱩᱭ ᱜᱚᱫ ᱮᱱᱟ, 8:30, 9ᱴᱟ ᱛᱮ ᱦᱩᱭ ᱜᱚᱫ ᱮᱱᱟ᱾ ᱦᱟᱱᱛᱮ ᱠᱚ ᱠᱚᱭᱚᱜ ᱟᱠᱟᱫᱤᱧᱟ, ᱩᱱᱤ ᱵᱩᱰᱷᱤ ᱟᱭᱳ ᱦᱚᱲᱮ ᱠᱚᱭᱚᱜ ᱟᱠᱟᱫᱤᱧᱟ, ᱢᱮᱱᱟ, "ᱪᱤᱞᱤᱭᱟ, ᱪᱤᱞᱤ ᱠᱚᱪᱚ ᱠᱚᱭᱚᱜᱼᱟ?" ᱟᱫᱚ ᱰᱟᱺᱜᱩᱣᱟᱹ ᱠᱚᱲᱟ ᱫᱚ ᱚᱱᱠᱟ ᱜᱮ ᱟᱹᱜᱩ ᱵᱟᱲᱟ ᱠᱚᱜᱮᱭᱟ ᱠᱚ, ᱵᱟᱠᱷᱟᱱ ᱠᱚ ᱫᱟᱬᱟᱱ ᱜᱮᱭᱟ᱾ ᱟᱫᱚ ᱤᱧ ᱫᱚ ᱵᱟᱹᱧ ᱟᱹᱜᱩ ᱟᱠᱟᱫ ᱠᱚᱣᱟ᱾ ᱧᱮᱞᱮᱫᱼᱟ ᱵᱚᱱ ᱪᱮ ᱡᱟᱭᱜᱟ ᱱᱟᱯᱟᱭ ᱧᱮᱞᱚᱜ ᱠᱟᱱᱟ, ᱦᱟᱱᱛᱮ ᱦᱚᱸ ᱱᱟᱯᱟᱭ, ᱦᱟᱱᱮ ᱦᱟᱸᱰᱮ ᱜᱟᱹᱰᱤ᱾ ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱱᱚᱝᱠᱟ ᱜᱮ ᱱᱟᱯᱟᱭ ᱱᱟᱯᱟᱭ ᱵᱞᱚᱜ ᱵᱚᱱ ᱟᱹᱜᱩᱭᱟ᱾ ᱟᱨ ᱵᱷᱤᱰᱤᱭᱳ ᱚᱸᱰᱮ ᱵᱟᱹᱧ ᱵᱮᱱᱟᱣ ᱫᱟᱲᱮᱭᱟᱫᱟ, ᱟᱹᱲᱤᱥ ᱜᱤᱧ ᱵᱩᱡᱷᱟᱹᱣ ᱠᱮᱜᱼᱟ, ᱢᱟᱱᱮ ᱵᱟᱹᱧ ᱫᱮᱠᱷᱟᱣ ᱫᱟᱲᱮᱭᱟᱫ ᱯᱮᱭᱟ ᱚᱱᱟ ᱢᱟ᱾ ᱟᱨ ᱤᱱᱟᱹᱜ ᱱᱤᱨᱫᱤᱥᱴᱚ ᱥᱚᱢᱚᱭ ᱦᱚᱸ ᱵᱟᱹᱧ ᱵᱟᱲᱟᱭ ᱛᱟᱦᱮᱱ, 10ᱴᱟ ᱠᱷᱚᱱ ᱮᱦᱚᱵ ᱤᱧ ᱢᱟ ᱚᱱᱠᱟᱧ ᱵᱟᱲᱟᱭ ᱫᱷᱟᱨᱟ᱾ ᱟᱫᱚ ᱚᱱᱟ ᱢᱟᱲᱟᱝ ᱠᱷᱚᱱ ᱦᱩᱭᱩᱜ ᱠᱟᱱ ᱛᱟᱦᱮᱱ ᱦᱮᱸ ᱪᱮ, ᱤᱧ ᱥᱮᱱᱚᱜ ᱛᱮᱫᱚ ᱠᱚ ᱩᱴᱷᱟᱹᱣ ᱵᱟᱲᱟᱭᱮᱫᱼᱟ, ᱢᱟᱱᱮ ᱚᱱᱟ ᱥᱟᱢᱟᱱ ᱠᱚ᱾